ᱥᱟᱹᱜᱩᱱ ᱡᱚᱦᱟᱨ ᱯᱟᱹᱴᱷᱩᱣᱟᱹ ᱠᱚ᱾ ᱱᱤᱛᱚᱜ ᱫᱚᱵᱚᱱ ᱧᱮᱞᱟ ᱱᱟᱥᱮ ᱯᱟᱥᱱᱟᱣ ᱥᱮ ᱥᱚᱨᱴ ᱠᱚᱥᱪᱮᱱ ᱵᱚᱱ ᱧᱮᱞᱟ᱾ ᱠᱟᱹᱴᱤᱡ ᱢᱟᱪᱷᱟ ᱠᱩᱠᱞᱤ ᱛᱮᱞᱟ ᱵᱚᱱ ᱧᱮᱞᱟ᱾ ᱯᱷᱞᱳᱨᱤᱠᱟᱞᱪᱟᱨ ᱚᱠᱟ ᱠᱚ ᱢᱮᱛᱟᱜᱼᱟ? ᱵᱟᱦᱟ ᱢᱩᱫᱽᱨᱮ ᱡᱟᱦᱟᱸ ᱫᱚ ᱥᱟᱨᱟ ᱥᱮᱨᱢᱟ ᱯᱚᱴᱮᱞᱚᱜᱼᱟ, ᱚᱱᱠᱟᱱ ᱵᱟᱦᱟ ᱪᱟᱥ ᱜᱮ ᱯᱷᱞᱳᱨᱤᱠᱟᱞᱪᱟᱨ ᱠᱚ ᱢᱮᱛᱟᱜᱼᱟ᱾ ᱡᱮᱞᱮᱠᱟ ᱜᱳᱞᱟᱯ, ᱴᱤᱭᱩᱞᱤᱯ, ᱜᱟᱸᱫᱟ, ᱥᱩᱨᱡᱚᱢᱩᱠᱷᱤ ᱮᱢᱟᱱ ᱠᱚ᱾ ᱛᱚᱛᱛᱷᱚ ᱯᱨᱚᱡᱩᱠᱛᱤ ᱠᱟᱹᱢᱤ ᱦᱚᱨᱟ ᱠᱟᱹᱣᱰᱤ ᱟᱹᱨᱤ ᱚᱠᱟ ᱠᱷᱮᱛᱨᱚ ᱨᱮ ᱢᱮᱱᱟᱜᱼᱟ? ᱛᱚᱛᱛᱷᱚ ᱯᱨᱚᱡᱩᱠᱛᱤ ᱱᱤᱨ ᱠᱟᱹᱢᱤ ᱦᱚᱨᱟ ᱠᱟᱹᱣᱰᱤ ᱟᱹᱨᱤ ᱨᱮᱭᱟᱜ ᱯᱩᱱᱟᱜ ᱠᱷᱮᱛᱨᱚ ᱨᱮ ᱢᱮᱱᱟᱜᱼᱟ᱾ ᱠᱟᱨᱴᱮᱞ ᱥᱚᱝᱥᱛᱷᱟ ᱢᱮᱱᱛᱮ ᱪᱮᱫ ᱮᱢ ᱵᱩᱡᱟ? ᱡᱟᱦᱟᱸ ᱥᱚᱝᱥᱛᱷᱟ ᱨᱚᱯᱛᱟᱱᱤ ᱡᱳᱜᱽᱜᱚ ᱡᱟᱦᱟᱱ ᱡᱤᱱᱤᱥ ᱡᱚᱜᱟᱣᱟᱭ ᱱᱤᱭᱚᱱᱛᱨᱚᱱ ᱛᱟᱞᱟᱛᱮ ᱥᱚᱫᱚᱥᱥᱚ ᱫᱤᱥᱚᱢ ᱠᱚ ᱢᱩᱫᱽᱨᱮ ᱥᱮ ᱥᱚᱫᱚᱥᱥᱚ ᱫᱤᱥᱚᱢ ᱠᱚᱨᱮ ᱵᱟᱹᱲᱛᱤ ᱠᱟᱹᱣᱰᱤ ᱟᱨᱡᱟᱣ ᱞᱟᱹᱜᱤᱫ ᱥᱮ ᱟᱨᱡᱟᱣᱟᱭ, ᱚᱱᱟᱜᱮ ᱠᱟᱨᱴᱮᱞ ᱥᱚᱝᱥᱛᱷᱟ ᱠᱚ ᱢᱮᱛᱟᱜᱼᱟ᱾ ᱡᱮᱞᱮᱠᱟ ᱠᱷᱟᱫᱟᱱ ᱥᱩᱱᱩᱢ ᱨᱚᱯᱛᱟᱱᱤ ᱫᱤᱥᱚᱢ ᱡᱮᱞᱮᱠᱟ ᱥᱚᱝᱜᱚᱴᱷᱚᱱ ᱢᱮᱱᱟᱜ ᱟᱠᱟᱫᱟ, ᱚᱱᱟ ᱠᱚᱫᱚ ᱦᱩᱭᱩᱜ ᱠᱟᱱᱟ OPEC, OPEC. Bengaluru ᱨᱮ ᱢᱮᱱᱟᱜ ᱥᱤᱧᱚᱛ ᱨᱮᱭᱟᱜ ᱥᱮᱨᱢᱟ ᱜᱚᱵᱮᱥᱚᱱᱟ ᱛᱟᱞᱢᱟᱣᱟᱜ ᱧᱩᱛᱩᱢ ᱫᱚ ᱪᱮᱫ? ᱵᱮᱝᱜᱟᱞᱩᱨᱩ ᱨᱮ ᱢᱮᱱᱟᱜ ᱠᱟᱱ ᱥᱤᱧᱚᱛ ᱨᱮᱭᱟᱜ ᱥᱮᱨᱢᱟ ᱜᱚᱵᱮᱥᱚᱱᱟ ᱛᱟᱞᱢᱟ ᱧᱩᱛᱩᱢ ᱫᱚ ᱤᱱᱰᱤᱭᱟᱱ ᱥᱯᱮᱥ ᱨᱤᱥᱟᱨᱪ ᱚᱨᱜᱟᱱᱟᱭᱡᱮᱥᱚᱱ ᱥᱮ ᱠᱷᱟᱴᱚ ᱛᱮ ISRO᱾ ᱥᱤᱧᱚᱛ ᱨᱮᱱ ᱢᱟᱹᱱᱢᱤ ᱮᱞ 10 ᱞᱚᱠᱠᱷᱚ ᱠᱷᱚᱱ ᱰᱷᱮᱨ ᱱᱚᱝᱠᱟᱱ ᱥᱚᱦᱚᱨ ᱫᱚ ᱪᱮᱫ ᱠᱚ ᱢᱮᱛᱟᱜᱼᱟ? ᱢᱟᱹᱱᱢᱤ ᱮᱞ 10 ᱞᱚᱠᱠᱷᱚ ᱠᱷᱚᱱ ᱡᱟᱹᱥᱛᱤ ᱞᱮᱱᱠᱷᱟᱱ ᱱᱚᱝᱠᱟᱱ ᱥᱚᱦᱚᱨ ᱫᱚ ᱢᱚᱦᱟᱱᱚᱜᱚᱨ ᱠᱚ ᱢᱮᱛᱟᱜᱼᱟ᱾ ᱨᱚᱦᱚᱲ ᱴᱩᱰᱟᱹᱜ ᱵᱚᱥᱛᱤ ᱢᱮᱱᱛᱮ ᱪᱮᱫ ᱮᱢ ᱵᱩᱡᱟ? ᱰᱩᱵᱟᱹᱣᱟᱱ ᱴᱚᱴᱷᱟ ᱨᱮᱱ ᱚᱫᱷᱤᱵᱟᱥᱤ ᱠᱚ ᱰᱩᱵᱟᱹᱣᱟᱜ ᱯᱨᱚᱠᱳᱯ ᱠᱷᱚᱱ ᱨᱩᱠᱷᱤᱭᱟᱹᱣ ᱧᱟᱢ ᱞᱟᱹᱜᱤᱫ ᱟᱛᱩ ᱨᱮᱭᱟᱜ ᱱᱟᱱᱟᱱ ᱦᱤᱥᱟᱹ ᱨᱮ ᱡᱮᱞᱮᱠᱟᱱ ᱩᱥᱩᱞ ᱟᱨ ᱨᱚᱦᱚᱲ ᱴᱷᱟᱶ ᱛᱟᱦᱮᱱᱟ, ᱚᱱᱟ ᱠᱚᱨᱮ ᱠᱚ ᱵᱟᱥᱚᱜᱼᱟ᱾ ᱨᱚᱦᱚᱲ ᱴᱷᱟᱶ ᱪᱮᱛᱟᱱ ᱵᱷᱤᱛᱛᱤ ᱠᱟᱛᱮ ᱱᱚᱝᱠᱟᱱ ᱦᱤᱨᱤᱡ ᱯᱟᱹᱥᱤᱨ ᱵᱚᱥᱛᱤ ᱛᱮᱭᱟᱨ ᱨᱟᱠᱟᱵ ᱜᱮ ᱨᱚᱦᱚᱲ ᱴᱩᱰᱟᱹᱜ ᱡᱚᱱ ᱵᱚᱥᱛᱤ ᱠᱚ ᱢᱮᱛᱟᱜᱼᱟ᱾ ᱯᱚᱪᱷᱤᱢ ᱵᱟᱝᱜᱟᱞ ᱨᱮᱱᱟᱜ ᱚᱠᱟᱨᱮ ᱯᱮᱴᱨᱳ ᱨᱟᱥᱟᱭᱚᱱ ᱥᱤᱞᱯᱚ ᱛᱟᱞᱢᱟ ᱢᱮᱱᱟᱜᱼᱟ? ᱯᱚᱪᱷᱤᱢ ᱵᱚᱝᱜᱚ ᱨᱮᱭᱟᱜ ᱦᱚᱞᱫᱤᱭᱟ ᱨᱮ ᱯᱮᱴᱨᱳ ᱨᱟᱥᱟᱭᱚᱱ ᱥᱤᱞᱯᱚ ᱛᱟᱞᱢᱟ ᱢᱮᱱᱟᱜᱼᱟ᱾ ᱨᱚᱦᱚᱲ ᱴᱚᱴᱷᱟ ᱨᱮ ᱦᱮᱲ ᱪᱟᱨᱠᱷᱟ ᱦᱟᱲᱟᱢᱚᱜ ᱨᱮ ᱥᱟᱨᱮᱡ ᱟᱱ ᱯᱟᱦᱟᱲ ᱫᱚ ᱪᱮᱫ ᱧᱩᱛᱩᱢ ᱛᱮ ᱵᱟᱲᱟᱭᱚᱜᱼᱟ? ᱨᱚᱦᱚᱲ ᱴᱚᱴᱷᱟ ᱨᱮ ᱦᱮᱲ ᱪᱟᱨᱠᱷᱟ ᱨᱮᱱᱟᱜ ᱦᱟᱲᱟᱢᱚᱜ ᱨᱮ ᱥᱟᱨᱮᱡ ᱟᱱ ᱯᱟᱦᱟᱲ ᱫᱚ ᱤᱱᱥᱮᱞᱵᱟᱨᱡᱽ ᱠᱚ ᱢᱮᱛᱟᱜᱼᱟ᱾ ᱦᱤᱭᱩᱢᱟᱥ ᱜᱚᱲᱦᱚᱱ ᱦᱚᱨᱟ ᱫᱚ ᱪᱮᱫ ᱧᱩᱛᱩᱢ ᱛᱮ ᱵᱟᱲᱟᱭᱚᱜᱼᱟ? ᱦᱤᱭᱩᱢᱟᱥ ᱜᱚᱲᱦᱚᱱ ᱦᱚᱨᱟ ᱫᱚ ᱦᱤᱭᱩᱢᱤᱯᱷᱤᱠᱮᱥᱚᱱ ᱧᱩᱛᱩᱢ ᱛᱮ ᱵᱟᱲᱟᱭᱚᱜᱼᱟ᱾ ᱥᱳᱞᱟᱱᱪᱟᱠ ᱦᱟᱥᱟ ᱚᱠᱟ ᱫᱟᱜ ᱨᱤᱢᱤᱞ ᱴᱚᱴᱷᱟ ᱨᱮ ᱧᱮᱞ ᱧᱟᱢᱚᱜᱼᱟ? ᱥᱳᱞᱟᱱᱪᱟᱠ ᱦᱟᱥᱟ ᱜᱤᱛᱤᱞ ᱥᱮ ᱜᱤᱛᱤᱞᱟᱱ ᱫᱟᱜ ᱴᱚᱴᱷᱟ ᱨᱮ ᱧᱮᱞ ᱧᱟᱢᱚᱜᱼᱟ᱾ ᱵᱤᱱᱩᱱᱤ ᱞᱮᱠᱟᱱ ᱫᱟᱜ ᱫᱷᱟᱥᱱᱟ ᱱᱟᱹᱭ ᱨᱮᱭᱟᱜ ᱚᱠᱟ ᱵᱚᱦᱮᱞ ᱨᱮ ᱧᱮᱞ ᱧᱟᱢᱚᱜᱼᱟ? ᱵᱤᱱᱩᱱᱤ ᱞᱮᱠᱟᱱ ᱫᱟᱜ ᱫᱷᱟᱥᱱᱟ ᱱᱟᱹᱭᱟᱜ ᱛᱟᱞᱢᱟ ᱟᱨ ᱜᱩᱸᱜᱩᱫ ᱯᱟᱭᱟᱫ ᱨᱮ ᱧᱮᱞ ᱧᱟᱢᱚᱜᱼᱟ᱾ ᱚᱛ ᱩᱛᱱᱟᱹᱛ ᱥᱟᱶ ᱥᱮᱢᱞᱮᱫ ᱫᱚᱦᱚ ᱠᱟᱛᱮᱫ ᱡᱟᱦᱟᱸ ᱱᱟᱹᱭ ᱩᱥᱟᱹᱨᱟ ᱞᱟᱛᱟᱨ ᱦᱮᱲ ᱛᱟᱞᱟᱛᱮ ᱞᱟᱦᱟ ᱵᱚᱦᱮᱞ ᱮ ᱥᱟᱵ ᱫᱚᱦᱚᱭᱟ, ᱚᱱᱟ ᱫᱚ ᱪᱮᱫ ᱞᱮᱠᱟᱱᱟᱜ ᱱᱟᱹᱭ ᱠᱚ ᱢᱮᱛᱟᱜᱼᱟ? ᱚᱛ ᱩᱛᱱᱟᱹᱛ ᱥᱟᱶ ᱥᱚᱞᱦᱮ ᱫᱚᱦᱚ ᱠᱟᱛᱮ ᱡᱟᱦᱟᱸ ᱱᱟᱹᱭ ᱩᱥᱟᱹᱨᱟ ᱞᱟᱛᱟᱨ ᱦᱮᱲ ᱛᱟᱞᱟᱛᱮ ᱞᱟᱦᱟ ᱨᱮᱱᱟᱜ ᱵᱚᱦᱮᱞᱮ ᱛᱩᱸᱜᱤ ᱤᱫᱤᱭᱟ, ᱚᱱᱟ ᱫᱚ ᱥᱮ ᱫᱩᱲᱦᱟ ᱱᱟᱹᱭ ᱠᱚ ᱢᱮᱛᱟᱜᱼᱟ᱾ ᱵᱟᱨᱭᱟ ᱯᱷᱤᱭᱚᱨᱰ ᱫᱷᱟᱥᱱᱟᱛ ᱨᱮ ᱥᱮ ᱩᱯᱚᱠᱩᱞ ᱨᱮᱱᱟᱜ ᱩᱫᱟᱦᱚᱨᱚᱱ ᱞᱟᱹᱭ ᱢᱮ᱾ ᱯᱷᱤᱭᱚᱨᱰ ᱩᱯᱚᱠᱩᱞ ᱨᱮᱱᱟᱜ ᱵᱟᱨᱭᱟ ᱩᱫᱟᱦᱚᱨᱚᱱ ᱫᱚ ᱦᱩᱭᱩᱜ ᱠᱟᱱᱟ ᱱᱚᱨᱣᱮ, ᱥᱩᱭᱰᱮᱱ ᱳ ᱯᱷᱤᱱᱞᱮᱱᱰ ᱨᱮᱱᱟᱜ ᱯᱷᱤᱭᱚᱨᱰ ᱩᱯᱚᱠᱩᱞ᱾ ᱢᱮᱥᱟᱞ ᱥᱮ ᱡᱚᱯᱲᱟᱣ ᱩᱯᱚᱠᱩᱞ ᱚᱠᱟ ᱠᱚ ᱢᱮᱛᱟᱜᱼᱟ? ᱡᱟᱦᱟᱸ ᱩᱯᱚᱠᱩᱞ ᱟᱭᱢᱟ ᱫᱷᱟᱣ ᱵᱷᱩᱴᱟᱹᱜ ᱟᱠᱟᱱᱟ ᱥᱮ ᱩᱱᱩᱢ ᱟᱠᱟᱱᱟ, ᱚᱱᱟᱜᱮ ᱡᱚᱯᱲᱟᱣ ᱩᱯᱚᱠᱩᱞ ᱠᱚ ᱢᱮᱛᱟᱜᱼᱟ᱾ ᱠᱚᱨᱱᱟᱴᱚᱠ ᱟᱨ ᱠᱮᱨᱚᱞ ᱩᱯᱚᱠᱩᱞ ᱱᱮᱛᱟᱨ ᱩᱱᱩᱢ ᱠᱟᱱ ᱨᱮᱦᱚᱸ, ᱚᱱᱟ ᱫᱚ ᱵᱷᱩᱴᱟᱹᱜ ᱟᱱ ᱩᱯᱚᱠᱩᱞ ᱞᱮᱠᱟᱛᱮ ᱵᱟᱲᱟᱭᱚᱜᱼᱟ᱾ ᱚᱱᱟᱛᱮ ᱱᱤᱭᱟᱹ ᱫᱚ ᱡᱚᱯᱲᱟᱣ ᱩᱯᱚᱠᱩᱞ ᱦᱚᱸᱠᱚ ᱢᱮᱛᱟᱜᱼᱟ᱾ ᱥᱤᱧᱚᱛ ᱨᱮᱭᱟᱜ ᱵᱟᱨᱭᱟ ᱠᱟᱨᱥᱴ ᱴᱚᱴᱷᱟ ᱨᱮᱭᱟᱜ ᱩᱫᱟᱦᱚᱨᱚᱱ ᱮᱢ ᱢᱮ᱾ ᱥᱤᱧᱚᱛ ᱨᱮᱭᱟᱜ ᱵᱟᱨᱭᱟ ᱠᱟᱨᱥᱴ ᱴᱚᱴᱷᱟ ᱨᱮᱭᱟᱜ ᱩᱫᱟᱦᱚᱨᱚᱱ ᱫᱚ ᱦᱩᱭᱩᱜ ᱠᱟᱱᱟ ᱫᱮᱦᱨᱟᱫᱩᱱ ᱟᱨ ᱯᱟᱸᱪᱢᱟᱨᱤ᱾ ᱵᱷᱩᱢᱚᱫᱽᱫᱷᱚ ᱥᱟᱜᱚᱨ ᱠᱷᱚᱱ ᱟᱹᱰᱤ ᱥᱟᱺᱜᱤᱧ ᱨᱮ ᱵᱷᱩᱢᱚᱫᱽᱫᱷᱚ ᱥᱟᱜᱚᱨᱤᱭᱚ ᱫᱟᱜ ᱨᱤᱢᱤᱞ ᱥᱟᱞᱟᱜ ᱵᱟᱨᱭᱟ ᱴᱚᱴᱷᱟ ᱨᱮᱱᱟᱜ ᱧᱩᱛᱩᱢ ᱚᱞ ᱢᱮ᱾ ᱵᱷᱩᱢᱚᱫᱽᱫᱷᱚ ᱥᱟᱜᱚᱨ ᱠᱷᱚᱱ ᱟᱹᱰᱤ ᱥᱟᱺᱜᱤᱧ ᱨᱮ ᱵᱷᱩᱢᱚᱫᱽᱫᱷᱚ ᱥᱟᱜᱚᱨᱤᱭᱚ ᱫᱟᱜ ᱨᱤᱢᱤᱞᱟᱱ ᱵᱟᱨᱭᱟ ᱴᱚᱴᱷᱟ ᱫᱚ ᱦᱩᱭᱩᱜ ᱠᱟᱱᱟ ᱫᱚᱠᱠᱷᱤᱱ ᱟᱯᱷᱨᱤᱠᱟ ᱨᱮᱱᱟᱜ ᱠᱮᱯ ᱴᱟᱣᱩᱱ ᱴᱚᱴᱷᱟ ᱟᱨ ᱟᱢᱮᱨᱤᱠᱟ ᱡᱩᱠᱛᱚᱨᱟᱥᱴᱨᱚ ᱨᱮᱱᱟᱜ ᱫᱚᱠᱠᱷᱤᱱ ᱯᱚᱥᱪᱤᱢ ᱟᱲᱮ ᱨᱮ ᱢᱮᱱᱟᱜ ᱟᱱ ᱠᱮᱞᱤᱯᱷᱳᱨᱱᱤᱭᱟ ᱩᱯᱚᱠᱩᱞ᱾ ᱡᱤᱵᱽ ᱟᱜ ᱟᱡᱟᱜ ᱴᱷᱟᱶ ᱨᱮ ᱥᱚᱝᱨᱚᱠᱠᱷᱚᱱ ᱫᱚ ᱪᱮᱫ ᱠᱚ ᱢᱮᱛᱟᱜᱼᱟ? ᱡᱤᱵᱽ ᱟᱜ ᱟᱡ ᱴᱷᱟᱶ ᱨᱮ ᱨᱟᱠᱷᱟ ᱫᱚᱦᱚ ᱫᱚ ᱤᱱ ᱥᱤᱴᱩ ᱠᱚᱱᱡᱟᱨᱵᱷᱮᱥᱚᱱ ᱥᱮ ᱛᱟᱞᱢᱟ ᱴᱚᱴᱷᱟ ᱨᱟᱠᱷᱟ ᱫᱚᱦᱚ ᱠᱚ ᱢᱮᱛᱟᱜᱼᱟ᱾ ᱥᱤᱧᱚᱛ ᱨᱮᱭᱟᱜ ᱵᱟᱨᱭᱟ ᱦᱚᱴᱥᱯᱚᱴ ᱴᱚᱴᱷᱟ ᱨᱮᱱᱟᱜ ᱧᱩᱛᱩᱢ ᱞᱟᱹᱭ ᱢᱮ᱾ ᱥᱤᱧᱚᱛ ᱨᱮᱭᱟᱜ ᱵᱟᱨᱭᱟ ᱦᱚᱴᱥᱯᱚᱴ ᱴᱚᱴᱷᱟ ᱨᱮᱱᱟᱜ ᱧᱩᱛᱩᱢ ᱫᱚ ᱦᱩᱭᱩᱜ ᱠᱟᱱᱟ ᱯᱚᱪᱷᱤᱢ ᱜᱷᱟᱴ ᱯᱚᱨᱵᱚᱛᱢᱟᱞᱟ ᱨᱮᱱᱟᱜ ᱥᱟᱭᱞᱮᱱᱴ ᱵᱷᱮᱞᱤ ᱟᱨ ᱯᱮᱨᱤᱭᱟᱨ ᱡᱟᱛᱤᱭᱚ ᱩᱫᱽᱫᱟᱱ᱾ ᱨᱚᱦᱚᱲ ᱰᱟᱹᱨ ᱜᱷᱟᱥᱟᱣ ᱛᱮ ᱵᱤᱨ ᱴᱚᱴᱷᱟ ᱚᱠᱟ ᱞᱮᱠᱟᱱᱟᱜ ᱱᱟᱥᱟᱣ ᱧᱮᱞ ᱧᱟᱢ ᱵᱟᱛᱮᱡᱚᱜᱼᱟ? ᱨᱚᱦᱚᱲ ᱰᱟᱹᱨ ᱜᱷᱟᱥᱟᱣ ᱛᱮ ᱵᱤᱨ ᱴᱚᱴᱷᱟ ᱨᱮ ᱫᱟᱵᱟᱱᱚᱞ ᱧᱮᱞ ᱧᱟᱢ ᱛᱟᱱᱮᱡᱚᱜᱼᱟ᱾